ᱦᱚᱥᱯᱤᱴᱟᱞ ᱤᱧ ᱦᱮᱡ ᱟᱠᱟᱱᱟ, ᱯᱟᱧᱡᱟᱵᱽ᱾ ᱟᱨ ᱧᱮᱞ ᱫᱟᱲᱮᱭᱟᱜ ᱠᱟᱱᱟ ᱯᱮ ᱱᱚᱣᱟ, ᱠᱮᱢᱮᱨᱟᱢᱮᱱ ᱩᱫᱷᱟᱨ ᱠᱟᱨᱚ ᱵᱷᱟᱭ᱾ ᱭᱮᱥ᱾ ᱱᱤᱛᱚᱜ ᱫᱚ ᱦᱚᱥᱯᱤᱴᱟᱞ ᱨᱮᱜᱮ ᱢᱤᱱᱟᱹᱧᱟ᱾ ᱟᱨ ᱛᱮᱦᱮᱧ ᱢᱟ ᱥᱟᱱᱰᱮ ᱠᱟᱱᱟ᱾ ᱟᱨ ᱰᱮᱴ ᱫᱚ ᱦᱩᱭᱩᱜ ᱠᱟᱱᱟ 27 ᱥᱮᱯᱴᱮᱢᱵᱚᱨ 2020᱾ ᱟᱨ ᱱᱚᱣᱟ ᱫᱚ ᱮᱠᱪᱩᱭᱮᱞᱤ ᱟᱠᱚᱣᱟᱜ ᱮᱠᱚᱢᱳᱰᱮᱥᱚᱱ ᱠᱟᱱᱟ᱾ ᱟᱹᱰᱤ ᱪᱮᱦᱨᱟ, ᱮᱥᱤ ᱠᱚ ᱢᱮᱱᱟᱜᱼᱟ ᱟᱨ ᱵᱮᱰ ᱠᱚᱦᱚᱸ ᱵᱮᱥ ᱜᱮᱭᱟ᱾ ᱦᱮᱸ, ᱴᱤᱵᱷᱤ ᱢᱮᱱᱟᱜᱼᱟ, ᱵᱟᱛᱷᱨᱩᱢ ᱢᱮᱱᱟᱜᱼᱟ, ᱵᱮᱥ ᱜᱮᱭᱟ᱾ ᱱᱤᱛᱚᱜ ᱫᱷᱟᱹᱵᱤᱡ ᱢᱟ ᱵᱟᱭ ᱦᱩᱭ ᱟᱠᱟᱱᱟ ᱚᱯᱟᱨᱮᱥᱚᱱ, ᱪᱮ ᱢᱤᱫᱴᱟᱝ ᱦᱚᱸ ᱴᱮᱥᱴ ᱵᱟᱭ ᱦᱩᱭ ᱟᱠᱟᱱᱟ᱾ ᱟᱹᱭᱩᱵ ᱵᱮᱲᱟ ᱱᱟᱦᱟᱜ ᱦᱩᱭᱩᱜᱼᱟ᱾ ᱟᱨ ᱛᱟᱨᱯᱚᱨᱮ ᱦᱳᱯ ᱵᱮᱥ ᱫᱷᱟᱨᱟ ᱠᱚ ᱴᱨᱤᱴᱢᱮᱱᱴ ᱞᱮᱭᱟ᱾ ᱤᱧ ᱥᱟᱶᱛᱮ ᱟᱨᱦᱚᱸ ᱵᱟᱨ ᱯᱮ ᱦᱚᱲ ᱠᱚ ᱦᱮᱡ ᱟᱠᱟᱱᱟ, ᱡᱚᱴᱟᱣ ᱠᱚᱜᱮ᱾ ᱦᱳᱯ ᱤᱧᱟᱹᱜ ᱦᱮᱭᱟᱨ ᱴᱨᱟᱱᱥᱯᱞᱟᱱᱴ ᱥᱟᱠᱥᱮᱥᱚᱜ ᱢᱟ᱾ ᱱᱚᱜᱼᱚᱭ ᱧᱮᱞ ᱠᱟᱜ ᱯᱮ, ᱱᱤᱛᱚᱜ ᱱᱚᱝᱠᱟ ᱢᱮᱱᱟᱜᱼᱟ᱾ ᱤᱧ ᱥᱟᱶᱛᱮ ᱟᱨ ᱢᱤᱫᱴᱤᱡ ᱡᱚᱴᱟᱣ ᱦᱚᱸ ᱦᱮᱡ ᱟᱠᱟᱱᱟᱭ᱾ ᱟᱨ ᱧᱮᱞ ᱯᱮ᱾ ᱭᱳ ᱭᱳ ᱢᱮᱱᱮᱜᱼᱟ᱾ ᱯᱩᱨᱟᱹ ᱨᱟᱹᱥᱠᱟᱹ ᱨᱮ ᱢᱮᱱᱟᱭ ᱩᱱᱤ᱾ ᱭᱟ ᱭᱟ ᱦᱟᱱᱤ ᱥᱤᱝ, ᱯᱟᱧᱡᱟᱵᱽ ᱠᱟᱱᱟ ᱥᱮ? ᱛᱚ ᱭᱟ ᱭᱟ ᱦᱟᱱᱤ ᱥᱤᱝ ᱩᱭᱦᱟᱹᱨ ᱦᱤᱡᱩᱜ ᱠᱟᱱᱟ ᱛᱟᱭ᱾ ᱱᱤᱛᱚᱜ ᱢᱤᱫᱴᱟᱝ ᱢᱮᱰᱤᱠᱮᱞ ᱴᱮᱥᱴ ᱦᱩᱭᱮᱱᱟ᱾ ᱵᱞᱟᱰ ᱥᱮᱢᱯᱮᱞ ᱠᱚ ᱦᱟᱛᱟᱣ ᱠᱮᱜᱼᱟ᱾ ᱟᱨ ᱵᱞᱟᱰ ᱥᱮᱢᱯᱮᱞ ᱦᱟᱛᱟᱣ ᱯᱚᱨᱮ ᱟᱨ ᱱᱚᱝᱠᱟᱱᱟᱜ ᱢᱤᱫᱴᱟᱝ ᱠᱚ, ᱧᱮᱞ ᱯᱮ, ᱱᱚᱣᱟ ᱛᱤ ᱨᱮᱠᱚ ᱚᱞ ᱠᱮᱜᱼᱟ OM, OMOROX᱾ ᱧᱮᱞ ᱫᱟᱲᱮᱭᱟᱜ ᱠᱟᱱᱟ ᱯᱮ᱾ ᱟᱨ ᱚᱱᱟᱨᱮ ᱯᱮᱭᱟ ᱦᱩᱰᱤᱧ ᱦᱩᱰᱤᱧ ᱤᱱᱡᱮᱠᱥᱚᱱ ᱛᱮ ᱪᱮᱫ ᱪᱚᱠᱚ ᱤᱱᱡᱮᱠᱴ ᱠᱮᱜᱼᱟ ᱠᱚ᱾ OM ᱡᱟᱦᱟᱸ ᱚᱞ ᱟᱠᱟᱱᱟ, ᱚᱸᱰᱮ ᱫᱚ ᱠᱟᱹᱡ ᱫᱷᱟᱨᱟ ᱦᱟᱹᱥᱩ ᱧᱚᱜ ᱠᱮᱜᱼᱟ, ᱵᱟᱨᱭᱟ ᱫᱚ ᱵᱟᱭ ᱦᱟᱹᱥᱩ ᱞᱮᱱᱟ᱾ ᱱᱤᱛᱚᱜ ᱫᱚ ᱡᱟᱦᱟᱸ ᱵᱷᱤᱰᱤᱭᱳ ᱯᱮ ᱧᱮᱞ ᱫᱟᱲᱮᱭᱟᱜ ᱠᱟᱱᱟ, ᱟᱯᱷᱴᱟᱨ ᱥᱟᱨᱡᱟᱨᱤ, ᱧᱮᱞ ᱫᱟᱲᱮᱭᱟᱜ ᱠᱟᱱᱟ ᱯᱮ᱾ ᱟᱨ ᱪᱮᱫ ᱞᱮᱠᱟ ᱥᱟᱨᱡᱟᱨᱤ ᱟᱠᱟᱱᱟ᱾ ᱟᱨ ᱯᱟᱪᱷᱮ ᱯᱞᱟᱥᱴᱟᱨ ᱯᱚᱴᱤ ᱦᱚᱸᱠᱚ ᱞᱟᱜᱟᱣ ᱟᱠᱟᱫᱼᱟ, ᱚᱱᱟ ᱠᱷᱚᱱ ᱮᱠᱥᱴᱨᱟᱠᱥᱚᱱ ᱟᱠᱟᱫᱼᱟ ᱠᱚ᱾ ᱟᱨ ᱮᱠᱪᱩᱭᱮᱞᱤ ᱠᱟᱹᱡ ᱱᱟᱥᱟ ᱫᱟᱵᱟᱣ ᱠᱚ ᱞᱟᱜᱟᱣ ᱠᱟᱱᱟ ᱠᱚ ᱥᱮ, ᱱᱟᱥᱟ ᱫᱟᱵᱟᱣ ᱠᱚ ᱡᱚᱢ ᱦᱩᱭ ᱟᱠᱟᱱᱟ᱾ ᱮᱱᱠᱷᱟᱱ ᱤᱧ ᱦᱚᱸ ᱡᱟᱹᱯᱤᱫ ᱦᱚᱸ ᱡᱟᱹᱯᱤᱫ ᱥᱟᱱᱟᱧ ᱠᱟᱱᱟ᱾ ᱟᱨ ᱛᱮᱦᱮᱧᱟᱜ ᱠᱟᱹᱢᱤ ᱫᱚ ᱪᱟᱵᱟ ᱟᱠᱟᱱᱟ᱾ ᱜᱟᱯᱟ ᱟᱨ ᱠᱟᱹᱡ ᱱᱚᱣᱟ ᱡᱟᱦᱟᱸ ᱴᱮᱢᱯᱮᱞ ᱠᱚ ᱢᱮᱱᱟᱜᱼᱟ, ᱱᱚᱜᱼᱚ ᱱᱟ ᱱᱟᱦᱟᱜ ᱠᱚ ᱵᱮᱱᱟᱣᱟ᱾ ᱱᱚᱜᱼᱚ ᱱᱟ ᱱᱟᱦᱟᱜ ᱠᱚ ᱵᱮᱱᱟᱣᱟ᱾ ᱪᱚᱞᱚ ᱦᱳᱯ, ᱱᱚᱣᱟ ᱵᱮᱥ ᱦᱚᱥᱯᱤᱴᱟᱞ ᱠᱟᱱᱟ᱾ ᱟᱨ ᱥᱴᱟᱯ ᱠᱚᱣᱟᱜ ᱵᱤᱦᱮᱵᱤᱭᱟᱨ ᱟᱹᱰᱤ ᱵᱮᱥ, ᱡᱚᱢ ᱧᱩ ᱟᱹᱰᱤ ᱛᱟᱜᱽᱲᱟ ᱜᱮᱭᱟ᱾ ᱡᱟᱦᱟᱸᱭ ᱠᱚ ᱟᱵᱚ ᱥᱟᱱᱛᱟᱲ ᱠᱚ ᱪᱟᱰᱨᱟ ᱢᱮᱱᱟᱜ ᱠᱚᱣᱟ, ᱠᱚᱢ ᱥᱮ ᱠᱚᱢ ᱟᱠᱚᱣᱟᱜ ᱞᱩᱠ ᱢᱤᱫᱴᱟᱜ ᱦᱤᱡᱩᱜᱼᱟ᱾ ᱟᱨ ᱡᱟᱦᱟᱸᱭ ᱠᱚ ᱢᱮᱱᱟ, ᱢᱟᱱᱮ, ᱢᱮᱠᱥᱤᱢᱟᱢ ᱱᱚᱣᱟ ᱥᱟᱨᱡᱟᱨᱤ ᱨᱮ ᱟᱹᱰᱤ ᱡᱳᱨ ᱴᱟᱠᱟ ᱠᱷᱚᱨᱪᱚᱜᱼᱟ᱾ ᱴᱟᱠᱟ ᱫᱚ ᱠᱷᱚᱨᱪᱚᱜᱼᱟ, ᱠᱤᱱᱛᱩ ᱱᱚᱰᱮ ᱫᱚ ᱚᱞ ᱤᱱᱰᱤᱭᱟ ᱠᱷᱚᱱ ᱡᱟᱹᱥᱛᱤ ᱠᱚᱢ ᱴᱟᱠᱟ ᱛᱮ ᱦᱩᱭᱩᱜ ᱠᱟᱱᱟ᱾ ᱤᱧᱟᱹᱜ 6 ᱢᱟᱱᱛᱷ ᱯᱚᱨᱮ ᱢᱟᱱᱮ ᱨᱮᱡᱟᱞᱴ ᱦᱤᱡᱩᱜᱼᱟ᱾ ᱧᱮᱞᱟᱵᱚᱱ ᱪᱮᱫ ᱞᱮᱠᱟ ᱦᱤᱡᱩᱜ ᱠᱟᱱᱟ᱾ ᱡᱟᱹᱥᱛᱤ ᱵᱮᱥ ᱛᱮ ᱵᱟᱹᱧ ᱨᱚᱲ ᱫᱟᱲᱮᱭᱟᱜ ᱠᱟᱱᱟ, ᱪᱮᱫᱟᱜ ᱥᱮ ᱤᱧᱟᱹᱜ ᱱᱟᱥᱟ ᱠᱟᱹᱡ ᱢᱮᱱᱟᱜᱼᱟ᱾ ᱱᱟᱥᱟ ᱤᱱᱡᱮᱠᱥᱚᱱ ᱠᱚ ᱞᱟᱜᱟᱣ ᱞᱮᱜᱼᱟ᱾ A2. ᱦᱚᱞᱟ ᱤᱧᱟᱹᱜ ᱚᱯᱟᱨᱮᱥᱚᱱ ᱦᱩᱭ ᱟᱠᱟᱱᱟ᱾ ᱟᱨ ᱦᱮᱭᱟᱨ ᱴᱨᱟᱱᱥᱯᱞᱟᱱᱴᱮᱥᱚᱱ ᱨᱮᱭᱟᱜ ᱚᱯᱟᱨᱮᱥᱚᱱ ᱦᱩᱭ ᱜᱚᱫ ᱟᱠᱟᱱᱟ᱾ ᱟᱨ ᱛᱮᱦᱮᱧ ᱫᱚ ᱜᱚᱴᱟ 24 ᱟᱣᱟᱨᱥ ᱦᱩᱭ ᱪᱟᱵᱟ ᱟᱠᱟᱱᱟ᱾ ᱟᱨ ᱮᱱᱠᱷᱟᱱ ᱛᱮᱦᱮᱧ ᱡᱟᱦᱟᱸ ᱴᱨᱟᱱᱥᱯᱞᱟᱱᱴ ᱨᱮᱭᱟᱜ ᱯᱩᱭᱞᱩ ᱫᱤᱱ ᱠᱟᱱᱟ, ᱚᱱᱟ ᱪᱮᱫ ᱞᱮᱠᱟ ᱧᱮᱞᱚᱜ ᱠᱟᱱᱟ, ᱚᱱᱟᱧ ᱫᱮᱠᱷᱟᱣ ᱟᱯᱮ ᱠᱟᱱᱟ᱾ ᱟᱨ ᱤᱧᱟᱹᱜ ᱫᱚ ᱮᱠᱪᱩᱭᱮᱞᱤ 4500 ᱜᱨᱟᱯᱷᱴᱥ ᱠᱚ, ᱢᱟᱱᱮ, ᱮᱥᱴᱤᱢᱮᱴ ᱞᱮᱫᱼᱟ ᱠᱚ ᱞᱟᱜᱟᱣ ᱞᱟᱹᱜᱤᱫ᱾ ᱛᱚ ᱚᱱᱟ ᱫᱚ ᱠᱚᱢᱯᱞᱤᱴ ᱫᱚ ᱵᱟᱭ ᱦᱩᱭ ᱟᱠᱟᱱᱟ᱾ ᱟᱨ ᱛᱮᱦᱮᱧ ᱚᱱᱟ ᱥᱮᱠᱮᱱᱰ ᱥᱮᱥᱚᱱ ᱦᱩᱭᱩᱜᱼᱟ᱾ ᱟᱨ ᱧᱮᱞ ᱯᱮ ᱤᱧᱟᱹᱜ ᱪᱮᱫ ᱞᱮᱠᱟ ᱠᱚ ᱞᱟᱜᱟᱣ ᱟᱠᱟᱫᱼᱟ, ᱱᱚᱜᱼᱚᱭ ᱧᱮᱞ ᱫᱟᱲᱮᱭᱟᱜ ᱠᱟᱱᱟ ᱯᱮ, ᱧᱮᱞ ᱫᱟᱲᱮᱭᱟᱜ ᱠᱟᱱᱟ ᱥᱮ ᱯᱮ? ᱟᱨ ᱤᱧ ᱥᱟᱶᱛᱮ ᱛᱟᱢᱤᱞᱱᱟᱰᱩ ᱠᱷᱚᱱ ᱠᱚ ᱦᱮᱡ ᱟᱠᱟᱱᱟ, ᱛᱤᱨᱩᱯᱩᱨ ᱠᱷᱚᱱ ᱠᱚ ᱦᱮᱡ ᱟᱠᱟᱱᱟ, ᱟᱨ ᱵᱟᱨ ᱦᱚᱲ ᱠᱤᱱ ᱦᱮᱡ ᱟᱠᱟᱱᱟ᱾ ᱟᱨ ᱨᱩᱢᱢᱮᱴ ᱠᱟᱱᱟ ᱠᱚ᱾ ᱟᱨ ᱧᱮᱞ ᱫᱟᱲᱮᱭᱟᱜ ᱯᱮ, ᱧᱮᱞ ᱯᱮ, ᱱᱩᱠᱩ ᱫᱚ ᱤᱧᱨᱮᱱ ᱤᱭᱟᱹ ᱠᱟᱱᱟ ᱠᱚ᱾ Come this side. Hi, friends. Hi. Hello. Hi. Hello. What is your name? Tell me. Hi, I am Shiva Shankar. Shiv Shankar. He is Tamil Nadu. From Tamil Nadu. Yeah, I'm Azharuddin from Tamil Nadu. Azharuddin, my friends from Tamil Nadu. ᱟᱨ ᱱᱩᱠᱩ ᱟᱹᱰᱤ ᱱᱟᱯᱟᱭ ᱠᱚ ᱵᱩᱡᱷᱟᱹᱣᱮᱫᱼᱟ᱾ How many grams? 6500. 6500 ᱱᱩᱠᱤᱱᱟᱜ ᱫᱚᱠᱚ ᱢᱮᱱ ᱟᱠᱟᱫᱼᱟ, 6500 grams᱾ ᱢᱟᱱᱮ ᱰᱷᱮᱨ ᱜᱮᱭᱟ, but ᱱᱩᱭᱟᱜ curly hair ᱛᱟᱦᱮᱸ ᱠᱟᱱᱟ᱾ Do you have curly hair, no? Yeah, I have curly hair. Like Malinga. Just like Malinga, cricket player. Cricket player, but ᱚᱱᱟ ᱦᱚᱸ ᱱᱩᱠᱩ ᱵᱮᱥ ᱛᱮᱠᱚ ᱠᱚᱨᱟᱣᱮᱫᱼᱟ ᱠᱚ ᱱᱚᱣᱟ ᱦᱚᱥᱯᱤᱴᱟᱞ ᱨᱮ᱾ ᱟᱹᱰᱤ ᱟᱹᱰᱤ ᱵᱮᱥ, ᱟᱹᱰᱤ ᱛᱟᱜᱲᱟ ᱠᱚ ᱠᱚᱨᱟᱣᱮᱫᱼᱟ᱾ ᱱᱩᱭᱟᱜ ᱦᱮᱱᱰ ᱯᱮ ᱧᱮᱞ ᱫᱟᱲᱮᱭᱟᱜᱼᱟ, show me your hand. ᱱᱚᱜᱼᱚᱭ ᱧᱮᱞ ᱯᱮ, ᱚᱱᱟ ᱪᱮᱫ ᱞᱮᱠᱟ ᱟᱠᱟᱫ ᱠᱚ᱾ ᱱᱚᱣᱟ ᱫᱚ approximately 3000 grams ᱠᱚ ᱞᱟᱜᱟᱣ ᱟᱠᱟᱫᱼᱟ᱾ And show me your back side. ᱦᱮᱸ, ᱱᱚᱣᱟ ᱫᱚ ᱮᱠᱪᱩᱭᱮᱞᱤ ᱱᱚᱰᱮ ᱠᱷᱚᱱ ᱠᱚ ᱜᱨᱟᱯᱷᱴᱥ ᱠᱚ ᱨᱟᱠᱟᱵ ᱟᱠᱟᱫ ᱥᱮ, ᱦᱩᱲᱩ ᱞᱮᱠᱟ ᱠᱚ ᱨᱚᱦᱚᱭᱟ ᱛᱚ, ᱮᱱᱠᱷᱟᱱ ᱱᱚᱰᱮ ᱠᱷᱚᱱ ᱠᱚ ᱚᱰᱚᱠᱟ᱾ ᱚᱰᱚᱠ ᱯᱚᱨᱮ ᱱᱚᱣᱟ ᱫᱚᱠᱚ ᱟᱨ ᱫᱚᱦᱲᱟ ᱱᱚᱣᱟ ᱫᱚᱠᱚ ᱦᱟᱱᱛᱮ ᱠᱚ ᱞᱟᱜᱟᱣᱟ, ᱡᱟᱦᱟᱸ ᱞᱮᱠᱟ ᱟᱵᱚ ᱵᱟᱹᱫᱽ ᱵᱟᱹᱭᱦᱟᱹᱲ ᱠᱚᱨᱮ ᱵᱚ ᱞᱟᱜᱟᱣᱟ, ᱴᱷᱤᱠ ᱚᱱᱠᱟ ᱜᱮ᱾ Hi. Hello, come this side, light will be there. ᱦᱮᱸ, ᱧᱮᱞ ᱯᱮ ᱱᱩᱭᱟᱜ ᱡᱟᱭᱜᱟ, ᱱᱤᱛᱚᱜ ᱦᱮᱱᱰᱥᱟᱢ ᱧᱮᱞᱚᱜ ᱠᱟᱱᱟᱭ᱾ Show me your hand. ᱱᱚᱣᱟ ᱫᱚ ᱦᱚᱞᱟ ᱛᱟᱭ ᱤᱭᱟᱹ ᱟᱠᱟᱱᱟ, ᱥᱟᱨᱡᱟᱨᱤ ᱟᱠᱟᱱᱟ᱾ ᱟᱨ ᱱᱩᱭᱟᱜ ᱫᱚ ᱴᱳᱴᱟᱞᱤ ᱵᱮᱥ ᱞᱮᱠᱟ ᱵᱟᱭ ᱛᱟᱦᱮᱸ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱠᱚᱨᱮ ᱦᱚᱸ ᱵᱟᱹᱱᱩᱜᱼᱟ᱾ ᱟᱨ ᱱᱚᱣᱟ ᱠᱚᱫᱚ ᱚᱵᱚᱥᱥᱚ ᱱᱤᱛᱚᱜ ᱫᱷᱟᱹᱵᱤᱡ ᱵᱟᱭ ᱦᱩᱭ ᱟᱠᱟᱱᱟ, ᱥᱟᱨᱡᱟᱨᱤ ᱵᱟᱭ ᱦᱩᱭ ᱟᱠᱟᱱᱟ᱾ कितना आपका था ये? ये जी? नहीं, नहीं, ये ग्राफ्ट है। ग्राफ्ट, हाँ। मेरा 5000 है। 5000 grafts, no? ᱦᱮᱸ, 5000 grafts ᱱᱩᱭᱟᱜ ᱫᱚ ᱞᱟᱜᱟᱣ ᱠᱮᱜᱼᱟ ᱠᱚ᱾ ᱟᱨ ᱦᱳᱯ ᱟᱞᱮᱭᱟᱜ ᱵᱮᱥ ᱨᱮᱡᱟᱞᱴ ᱦᱩᱭᱩᱜᱼᱟ᱾ I wish you and me also, wish myself, it will get result. Good result. Good result and Definitely. Definitely. We will meet after 6 months, our result. We will send our photos. After result. After result, they will give you the photos and everything. ᱛᱚ ᱪᱚᱞᱚ, ᱤᱧ ᱥᱟᱶᱛᱮ ᱱᱚᱝᱠᱟ ᱜᱮ ᱡᱚᱲᱟᱣ ᱨᱮ ᱛᱟᱦᱮᱱ ᱯᱮ᱾ ᱤᱧ ᱞᱟᱹᱭ ᱟᱯᱮᱭᱟ ᱚᱠᱟ ᱦᱚᱥᱯᱤᱴᱟᱞ ᱤᱧ ᱴᱨᱤᱴᱢᱮᱱᱴ ᱮᱱᱟ᱾ ये channel name? Channel name ᱦᱮᱞᱠᱟᱣ ᱨᱤᱢᱤᱞ ᱦᱟᱸᱥᱨᱟᱡᱽ᱾ ठीक है। Yeah. Okay. Nice. Okay, friends. Okay, bye. ये चैनल को सब्सक्राइब करो, लाइक चैनल को सब्सक्राइब कीजिए और लाइक कीजिए और एक बेल बटन है। और बेल बटन तो ऑब्वियसली रहेगा, उसको मतलब दबाइए। Don't forget, comment करो। हाँ, कमेंट कीजिए। ᱠᱚᱢᱮᱱᱴ ᱯᱮ, ᱟᱨ ᱵᱟᱝᱠᱷᱟᱱ ᱫᱚ ᱱᱟᱦᱟᱜ ᱵᱟᱯᱮ ᱴᱷᱤᱠᱟᱹᱭᱟ ᱪᱮᱫ ᱞᱮᱠᱟ ᱨᱮᱡᱟᱞᱴ ᱦᱩᱭᱩᱜ ᱠᱟᱱᱟ᱾ ᱟᱨ ᱨᱮᱡᱟᱞᱴ ᱯᱚᱨᱮ ᱚᱵভিᱭᱟᱥᱞᱤ ᱟᱞᱮ ᱱᱟᱦᱟᱜ ᱞᱮ ᱫᱮᱠᱷᱟᱣ ᱜᱮᱭᱟ ᱪᱮᱫ ᱞᱮᱠᱟ ᱨᱮᱡᱟᱞᱴ ᱚᱰᱚᱠᱚᱜ ᱠᱟᱱᱟ᱾ ᱤᱧ ᱦᱚᱸ ᱟᱹᱰᱤ ᱡᱳᱨ ᱪᱟᱲᱨᱟᱧ ᱛᱟᱦᱮᱸ ᱠᱟᱱᱟ, ᱤᱧ ᱦᱚᱸ ᱞᱟᱡᱟᱣ ᱜᱤᱧ ᱵᱩᱡᱷᱟᱹᱣᱮᱫ ᱛᱟᱦᱮᱱᱟ, ᱵᱟᱴ ᱱᱤᱛᱚᱜ ᱫᱚ ᱳᱠᱮ ᱜᱮ᱾ ᱱᱤᱛᱚᱜ ᱫᱚ ᱧᱮᱞ ᱯᱮ ᱟᱨ ᱥᱴᱮ ᱴᱤᱭᱩᱱᱤᱝ ᱥᱟᱞᱟᱜ ᱛᱟᱦᱮᱱ ᱯᱮ᱾ ᱤᱧ ᱜᱮ ᱦᱮᱞᱠᱟᱣ ᱨᱤᱢᱤᱞ ᱦᱟᱸᱥᱨᱟᱡᱽ᱾ ᱪᱚᱞᱚ᱾ ᱵᱟᱭ᱾ ᱵᱟᱭ ᱵᱟᱭ᱾